ᱡᱚᱦᱟᱨ ᱜᱮ ᱥᱟᱱᱟᱢ ᱠᱚ᱾ ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱢᱩᱡ ᱟᱲᱟᱜ ᱛᱤᱱᱟᱹᱜ ᱪᱮᱦᱨᱟ ᱦᱚᱞᱟᱭ ᱫᱟᱜ ᱟᱠᱟᱜᱼᱟ᱾ ᱟᱫᱚ ᱛᱮᱦᱮᱧ ᱫᱚ ᱯᱩᱨᱟᱹ ᱛᱩᱫ ᱠᱟᱛᱮ ᱠᱚ ᱟᱹᱜᱩ ᱟᱠᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱟᱲᱟᱜ ᱥᱟᱠᱟᱢ ᱠᱚᱜᱮ ᱵᱚᱱ ᱧᱮᱞᱟ᱾ ᱟᱨ ᱟᱯᱮ ᱥᱮᱫ ᱪᱮᱫ ᱟᱲᱟᱜ ᱠᱚ ᱢᱮᱱᱟᱜᱼᱟ, ᱠᱚᱢᱮᱱᱴ ᱨᱮ ᱞᱟᱹᱭ ᱯᱮ᱾ ᱟᱨ ᱟᱞᱮ ᱥᱮᱫᱟᱜ ᱟᱲᱟᱜ ᱤᱧ ᱫᱮᱠᱷᱟᱣ ᱯᱮᱭᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱟᱞᱮ ᱥᱮᱫᱟᱜ ᱫᱤᱥᱚᱢ ᱨᱮ ᱪᱮᱫ ᱪᱮᱫ ᱟᱲᱟᱜ ᱠᱚ ᱢᱮᱱᱟᱜᱼᱟ᱾ ᱟᱨ ᱵᱚᱱ ᱧᱮᱞ ᱫᱟᱲᱮᱭᱟᱜ ᱠᱟᱱ ᱜᱮᱭᱟ ᱪᱮᱫ ᱠᱚ ᱟᱹᱜᱩ ᱟᱠᱟᱫ, ᱫᱟᱫᱟ ᱛᱟᱹᱠᱤᱱ ᱠᱤᱱ ᱟᱹᱜᱩ ᱟᱠᱟᱫᱼᱟ᱾ ᱚᱠᱟ ᱨᱮᱵᱤᱱ ᱧᱟᱢ ᱠᱮᱜᱼᱟ? ᱵᱟᱹᱫᱽ ᱥᱮᱱ ᱨᱮ᱾ ᱪᱮᱫ ᱛᱮᱵᱤᱱ ᱟᱹᱜᱩ ᱠᱮᱜᱼᱟ? ᱦᱮᱸ? ᱪᱮᱫ ᱛᱮᱵᱤᱱ ᱤᱭᱟᱹ ᱠᱮᱜᱼᱟ? ᱱᱚᱣᱟ ᱫᱟᱜ ᱠᱟᱛᱮ ᱱᱚᱨᱚᱢ ᱠᱟᱜ ᱫᱚ᱾ ᱛᱩᱫ ᱟᱹᱜᱩ ᱠᱟᱜ᱾ ᱱᱚᱜᱼᱚ ᱱᱚᱝᱠᱟ ᱱᱮᱛᱟᱨᱟᱜ ᱢᱩᱡ ᱟᱲᱟᱜ᱾ ᱱᱚᱜᱼᱚᱭ ᱛᱤᱱᱟᱹᱜ ᱪᱮᱦᱨᱟ, ᱯᱩᱨᱟᱹ ᱦᱚᱞᱟᱭ ᱫᱟᱜ ᱟᱠᱟᱫ ᱛᱮᱠᱤᱱ ᱛᱩᱫ ᱟᱹᱜᱩ ᱟᱠᱟᱫ ᱱᱚᱜᱼᱚᱭ᱾ ᱦᱮᱸ᱾ ᱦᱳᱭ, ᱫᱟᱫᱟ ᱛᱟᱹᱠᱤᱱ ᱠᱤᱱ ᱪᱟᱞᱟᱣ ᱛᱩᱛᱩᱫ, ᱱᱚᱜᱼᱚ ᱱᱚᱣᱟ ᱠᱤᱱ ᱛᱩᱫ ᱟᱹᱜᱩ ᱠᱟᱜᱼᱟ᱾ ᱢᱩᱡ ᱟᱲᱟᱜ᱾ ᱟᱹᱰᱤ ᱢᱟᱨᱟᱝ ᱢᱟᱨᱟᱝ ᱯᱟᱛᱲᱟ ᱞᱮᱠᱟ᱾ ᱱᱚᱜᱼᱚᱭ ᱛᱤᱱᱟᱹᱜ ᱢᱤᱫᱴᱟᱝ ᱜᱮ ᱱᱚᱣᱟ ᱫᱚ᱾ ᱱᱚᱜᱼᱚᱭ ᱧᱮᱞ ᱫᱟᱲᱮᱭᱟᱜ ᱠᱟᱱᱟ, ᱢᱤᱫᱴᱟᱝ ᱜᱮ ᱟᱲᱟᱜ᱾ ᱯᱩᱨᱟᱹ ᱱᱚᱜᱼᱚᱭ, ᱯᱩᱨᱟᱹ ᱯᱟᱛᱲᱟ ᱤᱱᱟᱹᱜ ᱢᱟᱨᱟᱝ ᱜᱮ᱾ ᱱᱚᱰᱮ ᱫᱚᱦᱚ ᱞᱮᱠᱷᱟᱱ ᱫᱚ ᱦᱟᱱᱮ ᱢᱤᱫᱴᱟᱝ ᱜᱮ ᱱᱚᱣᱟ ᱫᱚ᱾ ᱢᱟᱥᱮ, ᱢᱤᱫᱴᱟᱝ ᱜᱮ ᱢᱤᱫ ᱩᱛᱩ᱾ ᱡᱚᱢ ᱵᱷᱟᱜᱟᱣ ᱜᱚᱫᱚᱜ ᱟᱢ ᱥᱮ ᱵᱟᱝ? ᱛᱤᱱᱟᱹᱜ ᱪᱮᱦᱨᱟ ᱧᱮᱞᱚᱜ ᱠᱟᱱᱟ ᱱᱚᱜᱼᱚᱭ ᱢᱩᱡ ᱟᱲᱟᱜ᱾ ᱵᱟᱭ ᱡᱚᱢ᱾ ᱱᱚᱜᱼᱚᱭ, ᱟᱨ ᱩᱱᱤ ᱫᱚ ᱪᱮᱫ ᱮ ᱪᱤᱠᱟᱹᱭᱮᱫᱼᱟ ᱢᱟ? ᱡᱚᱛᱚ ᱞᱟᱝ ᱧᱩᱨ ᱠᱟᱜ ᱠᱟᱱᱟ᱾ ᱵᱟᱭ, ᱢᱟᱢᱟ ᱛᱟᱹᱠᱤᱱ ᱠᱤᱱ ᱟᱹᱜᱩ ᱠᱟᱜᱼᱟ᱾ ᱟᱞᱮ ᱪᱮᱫ ᱞᱮᱠᱟ ᱯᱩᱸᱡᱤ ᱵᱟᱲᱟ ᱠᱟᱫᱟᱭ᱾ ᱦᱟᱞᱟᱝ ᱢᱮ, ᱦᱟᱞᱟᱝ ᱢᱮ, ᱢᱟᱢᱟ ᱛᱟᱹᱠᱤᱱ ᱟᱹᱜᱩ ᱠᱟᱜᱼᱟ᱾ ᱦᱮᱸ? ᱟᱹᱰᱤ ᱡᱳᱨᱮ ᱠᱟᱹᱢᱤ ᱠᱟᱱᱟ ᱦᱟᱱᱮ᱾ ᱢᱟᱢᱚ ᱛᱟᱹᱠᱤᱱ ᱠᱤᱱ ᱟᱹᱜᱩ ᱠᱟᱜᱼᱟ, ᱢᱟᱢᱚ᱾ ᱦᱮᱸ? ᱡᱚᱛᱚ ᱧᱩᱨ ᱠᱟᱜᱼᱟ ᱦᱟᱱᱮ᱾ ᱦᱟᱞᱟᱝ ᱢᱮ, ᱦᱟᱞᱟᱝ ᱢᱮ ᱵᱟᱹᱵᱩ᱾ ᱦᱟᱯᱮ ᱦᱟᱞᱟᱝ ᱨᱟᱠᱟᱵ ᱠᱟᱜ ᱞᱮᱜᱮ ᱞᱤᱧ᱾ ᱟᱨ ᱩᱛᱩ ᱦᱩᱭᱩᱜᱼᱟ, ᱟᱨ ᱰᱷᱟᱹᱵᱽᱨᱩᱜ ᱟᱛᱮ ᱡᱚᱢ ᱦᱩᱭᱩᱜᱼᱟ ᱵᱟᱥᱠᱮ ᱫᱟᱠᱟ ᱥᱟᱞᱟᱜ᱾ ᱪᱟᱞᱟᱣ᱾ ᱦᱟᱯᱮ ᱥᱮ ᱚᱱᱟ ᱟᱲᱟᱜ ᱠᱚ᱾ ᱱᱚᱜᱼᱚᱭ ᱱᱟᱦᱟᱜ ᱟᱲᱟᱜ ᱡᱟᱹᱛᱤ᱾ ᱛᱤᱱᱟᱹᱜ ᱯᱨᱚᱠᱟᱨ ᱟᱲᱟᱜ ᱧᱮᱞ ᱫᱟᱲᱮᱭᱟᱜᱼᱟ ᱵᱚ᱾ ᱦᱳᱭ, ᱥᱟᱹᱨᱩ ᱟᱲᱟᱜ ᱫᱚ ᱜᱚᱥᱚ ᱧᱚᱜ ᱮᱱᱟ ᱛᱟᱞᱮ᱾ ᱨᱚᱦᱚᱲ ᱟᱠᱟᱫ ᱞᱮ᱾ ᱧᱮᱞ ᱫᱟᱲᱮᱭᱟᱜ ᱠᱟᱱᱟ ᱵᱚ, ᱱᱚᱣᱟ ᱫᱚ ᱢᱩᱡ ᱟᱲᱟᱜ᱾ ᱱᱚᱜᱼᱚᱭ᱾ ᱱᱚᱣᱟ ᱫᱚ ᱪᱮᱫ ᱯᱮ ᱢᱮᱱᱟ? ᱟᱞᱮ ᱥᱮᱫ ᱫᱚ ᱞᱮᱱᱰᱚᱝ ᱟᱲᱟᱜ ᱠᱚ ᱞᱟᱹᱭᱟ, ᱞᱮᱱᱰᱚᱝ᱾ ᱞᱮᱱᱰᱚᱝ ᱟᱲᱟᱜ ᱢᱟ ᱞᱮᱱᱰᱚᱝ ᱞᱮᱠᱟ ᱯᱤᱴᱤᱭᱟ ᱠᱟᱱ ᱫᱚ ᱞᱮᱱᱰᱚᱝ ᱟᱲᱟᱜ᱾ ᱞᱮᱱᱰᱚᱝ ᱞᱮᱠᱟ ᱞᱮᱱᱰᱚᱝ ᱟᱲᱟᱜ ᱠᱚ ᱞᱟᱹᱭᱮᱜᱼᱟ᱾ ᱟᱹᱰᱤ ᱪᱮᱦᱨᱟ ᱥᱤᱵᱤᱞᱟ᱾ ᱦᱮᱸ, ᱟᱹᱰᱤ ᱪᱮᱦᱨᱟ ᱥᱤᱵᱤᱞᱟ᱾ ᱦᱳᱭ, ᱱᱚᱣᱟ ᱫᱚ ᱥᱤᱢᱲᱤᱯᱟᱲ ᱵᱩᱨᱩ ᱨᱮᱭᱟᱜ ᱱᱟᱦᱟᱜ ᱥᱯᱮᱥᱟᱞ ᱟᱲᱟᱜ᱾ ᱥᱯᱮᱥᱟᱞ ᱟᱲᱟᱜ᱾ ᱨᱚᱦᱚᱲ ᱛᱮᱢ ᱡᱚᱢ ᱠᱷᱟᱱ ᱫᱚ ᱯᱟᱛᱲᱟ ᱫᱟᱠᱟ ᱦᱚᱸᱢ ᱡᱚᱢᱟ᱾ ᱦᱮᱸ, ᱛᱮ ᱨᱚᱦᱚᱲᱟᱜ ᱫᱚ ᱟᱨᱦᱚᱸ ᱛᱟᱹᱦᱩ ᱥᱤᱵᱤᱞ᱾ ᱟᱨ ᱨᱚᱦᱚᱲᱟᱜ ᱫᱚ ᱟᱹᱰᱤ ᱛᱟᱹᱦᱩ ᱥᱤᱵᱤᱞᱟ᱾ ᱦᱮᱸ? ᱟᱨ ᱱᱚᱣᱟ ᱫᱚ ᱢᱟᱴᱷᱟ ᱟᱲᱟᱜ᱾ ᱢᱟᱴᱷᱟ ᱟᱲᱟᱜ ᱱᱟᱦᱟᱜ ᱱᱚᱣᱟ ᱫᱚ᱾ ᱫᱟᱫᱟᱭ ᱥᱤᱫ ᱟᱹᱜᱩ ᱟᱠᱟᱫᱼᱟ᱾ ᱦᱳᱭ, ᱦᱳᱭ᱾ ᱡᱟᱶᱟᱭ ᱛᱟᱠᱚ ᱢᱮᱱᱮᱫᱼᱟ, ᱛᱮᱧᱟᱝ ᱛᱟᱠᱚ ᱠᱚ ᱦᱮᱡ ᱟᱠᱟᱱᱟ, ᱠᱩᱣᱟᱹ ᱧᱚᱜ ᱠᱚᱣᱟᱹᱧ᱾ ᱡᱚᱢ ᱧᱩᱭᱟ ᱠᱚ᱾ ᱛᱤᱱᱟᱹᱜ ᱥᱤᱵᱤᱞ ᱜᱮ ᱧᱮᱞᱚᱜ ᱠᱟᱱᱟ, ᱤᱛᱤᱞ ᱜᱮ ᱧᱮᱞᱚᱜ ᱠᱟᱱᱟ᱾ ᱦᱚᱸ, ᱚᱱᱮ ᱤᱛᱤᱞ ᱟᱹᱜᱩ ᱟᱠᱟᱫ ᱢᱮᱱᱮᱫ᱾ ᱡᱚᱡᱚ ᱫᱷᱟᱨᱟ ᱵᱩᱡᱷᱟᱹᱜᱼᱟ᱾ ᱦᱮᱸ, ᱢᱟᱴᱷᱟ ᱟᱲᱟᱜ᱾ ᱦᱮᱸ᱾ ᱟᱨ ᱱᱚᱣᱟ ᱫᱚ ᱴᱩᱯᱤ ᱟᱲᱟᱜ᱾ ᱦᱮᱸ᱾ ᱱᱚᱣᱟ ᱫᱚ ᱴᱩᱯᱤ ᱟᱲᱟᱜ ᱱᱚᱜᱼᱚᱭ᱾ ᱱᱚᱜᱼᱚ ᱱᱚᱝᱠᱟᱱᱟᱜ ᱴᱩᱯᱤ ᱟᱲᱟᱜ ᱱᱚᱜᱼᱚᱭ᱾ ᱥᱯᱮᱥᱟᱞ ᱱᱚᱣᱟ ᱫᱚ ᱨᱟᱱ ᱤᱭᱟᱹ ᱠᱟᱱᱟ᱾ ᱨᱟᱱ ᱦᱚᱸ ᱞᱟᱜᱟᱜᱼᱟ᱾ ᱰᱟᱭᱟᱵᱮᱴᱤᱥ ᱠᱚ ᱵᱟᱭ ᱧᱟᱧᱟᱢᱟ ᱱᱚᱣᱟ ᱛᱮᱫᱚ᱾ ᱥᱚᱛᱮ ᱰᱟᱭᱟᱵᱮᱴᱤᱥ ᱨᱟᱱ᱾ ᱰᱟᱭᱟᱵᱮᱴᱤᱥ ᱨᱟᱱ ᱱᱚᱣᱟ ᱫᱚᱠᱚ ᱢᱮᱛᱟᱜᱼᱟ᱾ ᱫᱤᱱ ᱩᱛᱩ ᱠᱟᱛᱮ ᱱᱚᱣᱟ ᱨᱚᱦᱚᱲᱟᱜ ᱡᱩᱫᱤ ᱫᱤᱱ ᱜᱮ ᱩᱛᱩ ᱠᱟᱛᱮᱢ ᱡᱚᱢᱟ, ᱱᱚᱝᱠᱟ ᱵᱟᱭ ᱧᱟᱢᱚᱜᱼᱟ ᱵᱮᱨᱮᱞᱟᱜ ᱢᱟ ᱫᱤᱱ ᱜᱮ᱾ ᱢᱟᱹᱰᱤ ᱫᱟᱜ ᱥᱟᱞᱟᱜ ᱮᱢ ᱤᱭᱟᱹ ᱜᱚᱫᱟ, ᱨᱟᱥᱮ ᱜᱚᱫᱟ᱾ ᱨᱟᱥᱮ ᱜᱚᱫᱟᱢ ᱵᱟᱝ᱾ ᱦᱮᱸ᱾ ᱵᱟᱹᱭ, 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 ᱵᱟᱹᱭ᱾ ᱟᱨ ᱱᱚᱜᱼᱚ ᱱᱚᱣᱟ ᱢᱟ ᱥᱤᱧ ᱟᱲᱟᱜ, ᱱᱚᱣᱟ ᱢᱟ ᱟᱨᱦᱚᱸ ᱟᱹᱰᱤ ᱜᱟᱱ ᱯᱩᱨᱟᱹ᱾ ᱱᱚᱛᱮ ᱪᱮᱫ ᱮ ᱞᱟᱹᱭᱮᱜᱼᱟ? ᱞᱟᱹᱭᱮᱜᱼᱟᱭ, ᱢᱤᱫ ᱯᱟᱦᱴᱟ ᱵᱚᱦᱚᱜ ᱦᱟᱹᱥᱩ ᱡᱚᱦᱚᱜ ᱡᱩᱫᱤ ᱱᱚᱣᱟ ᱨᱟᱥᱟ ᱢᱩ ᱨᱮ, ᱡᱟᱦᱟᱸ ᱯᱟᱥᱴᱟ ᱦᱟᱹᱥᱩ ᱢᱟ, ᱚᱱᱟ ᱯᱟᱥᱴᱟ ᱢᱩ ᱨᱮᱢ ᱴᱷᱚᱯᱟ ᱵᱟᱝ, ᱪᱟᱵᱟᱜᱼᱟ᱾ ᱱᱚᱣᱟ ᱨᱮᱭᱟᱜ ᱨᱟᱥᱟ ᱡᱩᱫᱤ ᱞᱮᱸᱜᱟ ᱯᱟᱥᱴᱟ ᱦᱟᱹᱥᱩᱭᱮᱫ ᱢᱮ, ᱮᱱᱠᱷᱟᱱ ᱞᱮᱸᱜᱟ ᱯᱟᱦᱴᱟ ᱢᱩ ᱨᱮᱢ ᱴᱷᱚᱯᱟᱜᱼᱟ ᱱᱚᱣᱟ ᱨᱮᱱᱟᱜ ᱨᱟᱥᱟ᱾ ᱦᱳᱭ, ᱵᱟᱱᱟᱨ ᱯᱟᱦᱴᱟ ᱠᱷᱟᱱ ᱫᱚ ᱵᱟᱱᱟᱨ ᱢᱩ ᱨᱮᱢ ᱴᱷᱚᱯᱟᱜᱼᱟ᱾ ᱞᱩᱵᱩᱭ ᱟᱲᱟᱜ ᱨᱮᱱᱟᱜ ᱨᱟᱱ᱾ ᱟᱨ ᱱᱚᱣᱟ ᱫᱚ ᱱᱚᱜᱼᱚᱭ ᱥᱤᱧ ᱟᱲᱟᱜ᱾ ᱱᱚᱜᱼᱚᱭ ᱛᱟᱨᱟ ᱟᱹᱰᱤ ᱜᱟᱱ᱾ ᱫᱮᱠᱷᱚ ᱨᱩᱢᱟᱞ ᱫᱮ᱾ ᱱᱚᱣᱟ ᱱᱟᱦᱟᱜ ᱞᱮ ᱩᱛᱩᱭᱟ ᱟᱨ ᱞᱮ ᱛᱮᱦᱮᱧ ᱫᱚ ᱱᱟᱦᱟᱜ ᱱᱚᱣᱟ ᱟᱭᱴᱮᱢ ᱪᱮᱫ ᱞᱮᱠᱟ ᱱᱟᱦᱟᱜ ᱞᱮ ᱫᱮᱠᱷᱟᱣ ᱟᱯᱮᱭᱟ᱾ ᱵᱮᱱᱟᱣ ᱟᱞᱮ ᱱᱟᱦᱟᱜ ᱱᱚᱣᱟ ᱛᱮᱦᱮᱧ ᱫᱚ᱾ ᱯᱩᱨᱟᱹ᱾ ᱛᱟᱭᱚᱢ ᱱᱟᱦᱟᱜ ᱞᱮ ᱫᱮᱠᱷᱟᱣ ᱟᱯᱮᱭᱟ᱾ ᱛᱟᱺᱜᱤ ᱨᱮ ᱛᱟᱦᱮᱱ ᱯᱮ᱾ ᱛᱟᱺᱜᱤ ᱨᱮ ᱛᱟᱦᱮᱱ ᱯᱮ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱦᱳᱭ, ᱞᱮᱛᱟᱲ ᱜᱮ ᱧᱮᱞ ᱨᱮᱜᱮ ᱛᱟᱦᱮᱱ᱾ ᱪᱮᱱᱮᱞ ᱫᱚ᱾ ᱦᱳᱭ᱾ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱦᱤᱲᱤᱧᱟ᱾ ᱛᱮ ᱫᱟᱫᱟᱭ ᱢᱮᱱᱮᱫᱼᱟ, ᱡᱟᱦᱟᱸᱭ ᱱᱟᱣᱟ ᱱᱚᱣᱟ ᱵᱷᱤᱰᱤᱭᱳ ᱯᱮ ᱧᱮᱞᱮᱫᱼᱟ, ᱱᱚᱣᱟ ᱪᱮᱱᱮᱞ, ᱟᱫᱚ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱵᱚ ᱦᱤᱲᱤᱧ ᱢᱟ᱾ ᱳᱠᱮ, ᱢᱟ ᱛᱚᱵᱮ᱾ ᱠᱚᱱᱴᱤᱱᱤᱭᱩ ᱛᱟᱦᱮᱱ ᱢᱟ᱾ ᱦᱮᱸ᱾ ᱞᱮᱸᱰᱚᱝ ᱟᱲᱟᱜ᱾ ᱞᱮᱸᱰᱚᱝ ᱞᱮᱠᱟ ᱯᱤᱴᱤ ᱟᱠᱟᱱᱟ᱾ ᱯᱤᱴᱤ ᱟᱠᱟᱱᱟ ᱱᱚᱜᱼᱚᱭ᱾ ᱟᱹᱰᱤ ᱪᱮᱦᱨᱟ, ᱯᱩᱨᱟᱹ ᱞᱮᱸᱰᱚᱝ ᱞᱮᱠᱟ᱾ ᱟᱨ ᱟᱫᱚ ᱞᱮᱸᱰᱚᱝ ᱟᱲᱟᱜ ᱱᱚᱜᱼᱚᱭ ᱡᱚᱛᱚ ᱥᱟᱠᱟᱢ ᱜᱮ ᱯᱤᱴᱩ ᱜᱮᱭᱟ᱾ ᱥᱤᱢᱲᱤᱯᱟᱲ ᱦᱤᱡᱩᱜ ᱯᱮ ᱛᱟᱵᱚᱱ ᱟᱨ ᱤᱫᱤ ᱯᱮ᱾ ᱦᱳᱭ, ᱥᱤᱢᱲᱤᱯᱟᱲ ᱨᱮ ᱟᱹᱰᱤ ᱡᱳᱨ ᱧᱟᱢᱚᱜᱼᱟ᱾ ᱢᱟ ᱛᱚᱵᱮ᱾ ᱴᱷᱤᱠ ᱜᱮᱭᱟ ᱛᱚᱵᱮ, ᱪᱚᱞᱚ, ᱱᱮᱠᱥᱴ ᱵᱷᱤᱰᱤᱭᱳ ᱟᱨᱦᱚᱸ ᱵᱚᱱ ᱱᱚᱝᱠᱟ ᱜᱮᱵᱚᱱ ᱧᱟᱯᱟᱢᱟ᱾ ᱛᱮᱦᱮᱧ ᱞᱟᱹᱜᱤᱫ ᱫᱚ ᱦᱳᱭ, ᱧᱮᱞ ᱯᱩᱨᱟᱹᱣ ᱯᱮ᱾ ᱵᱷᱤᱰᱤᱭᱳ ᱯᱩᱨᱟᱹ ᱧᱮᱞ ᱯᱩᱨᱟᱹᱣ ᱯᱮ᱾ ᱟᱨ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱥᱟᱵᱥᱠᱨᱟᱭᱤᱵ ᱯᱮ᱾